ᱡᱳᱥᱮᱯ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱥᱟᱶᱛᱮ ᱥᱟᱹᱜᱩᱱ ᱡᱚᱦᱟᱨ᱾ ᱛᱮᱦᱮᱧ ᱦᱚᱸ ᱥᱟᱶᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ ᱜᱚᱢᱠᱮ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱫᱚ ᱛᱮᱦᱮᱧ ᱱᱟᱜ ᱠᱷᱟᱱ ᱟᱨᱦᱚᱸ ᱵᱚ ᱱᱟᱣᱟ ᱢᱤᱫᱴᱟᱝ ᱵᱷᱤᱰᱤᱭᱳ ᱟᱛᱮᱫ, ᱛᱮᱦᱮᱧ ᱫᱚ ᱱᱚᱣᱟ ᱫᱟᱸᱥᱟᱭ ᱵᱟᱠᱷᱨᱟ ᱞᱟᱝ ᱨᱚᱯᱚᱲᱟ ᱠᱟᱹᱴᱤᱡ᱾ ᱟᱫᱚ ᱱᱚᱜᱼᱚᱭ ᱡᱮ ᱫᱟᱸᱥᱟᱭ ᱵᱚ ᱮᱱᱮᱡᱼᱟ, ᱟᱫᱚ ᱚᱠᱟ ᱞᱮᱠᱟ ᱠᱟᱛᱮ ᱵᱚᱱ ᱮᱦᱚᱵᱟ ᱥᱮ ᱚᱠᱟ ᱞᱮᱠᱟ ᱠᱟᱛᱮ ᱠᱚ ᱮᱦᱚᱵᱟ, ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱞᱟᱝ ᱢᱮ᱾ ᱟᱫᱚ ᱟᱵᱚ ᱫᱚ ᱫᱟᱸᱥᱟᱭ ᱮᱱᱮᱡ ᱵᱚᱱ ᱮᱦᱚᱵᱟ ᱜᱩᱨᱩ ᱨᱟᱪᱟ ᱠᱷᱚᱱ᱾ ᱜᱩᱨᱩ ᱨᱟᱪᱟ ᱠᱷᱚᱱᱟᱜ᱾ ᱜᱩᱨᱩ ᱵᱚᱞᱛᱮ ᱫᱚ ᱡᱟᱦᱟᱸᱭ ᱵᱤᱱᱛᱤ ᱜᱩᱨᱩ ᱠᱚᱫᱚ ᱵᱟᱝ, ᱡᱟᱦᱟᱸᱭ ᱨᱟᱱ ᱜᱩᱨᱩ᱾ ᱨᱟᱱ ᱜᱩᱨᱩ ᱠᱚ, ᱟᱪᱪᱷᱟ᱾ ᱦᱳᱭ, ᱡᱟᱦᱟᱸᱭ ᱢᱟᱱᱛᱟᱨ ᱠᱚ ᱵᱟᱰᱟᱭᱟ, ᱨᱟᱱ ᱠᱚ ᱵᱟᱰᱟᱭᱟ, ᱩᱱᱠᱩ᱾ ᱟᱫᱚ ᱫᱟᱸᱥᱟᱭ ᱦᱟᱸᱜ ᱱᱚᱜᱼᱚᱭ ᱵᱷᱟᱫᱚᱨ ᱵᱚᱸᱜᱟ ᱯᱟᱲᱟᱣ ᱞᱮᱱᱠᱷᱟᱱ ᱜᱮ ᱜᱩᱨᱩ ᱠᱚ ᱚᱲᱟᱜ ᱨᱮ ᱥᱟᱱᱟᱢ ᱪᱮᱞᱟ ᱠᱚ ᱫᱩᱲᱩᱵᱼᱟ᱾ ᱟᱫᱚ ᱠᱚ ᱜᱚᱴᱟᱭᱟ ᱡᱮ ᱛᱟᱦᱚᱞᱮ ᱛᱤᱥ ᱵᱷᱟᱫᱚᱨ ᱪᱟᱸᱫᱳᱭ ᱜᱩᱡᱩᱜ ᱠᱟᱱᱟ, ᱫᱟᱸᱥᱟᱭ ᱪᱟᱸᱫᱳ ᱛᱤᱥᱮ ᱢᱩᱞᱩᱜᱚᱜ ᱠᱟᱱᱟ, ᱚᱱᱟ ᱠᱚ ᱨᱚᱯᱚᱲᱟ᱾ ᱛᱟᱦᱚᱞᱮ ᱫᱚ ᱚᱱᱟ ᱢᱩᱞᱩᱜ 5 ᱢᱟᱦᱟ ᱦᱤᱞᱳᱜ ᱦᱟᱸᱜ ᱠᱚ ᱵᱚᱸᱜᱟᱭᱟ᱾ ᱟᱪᱪᱷᱟ, ᱟᱪᱪᱷᱟ᱾ ᱟᱫᱚ ᱪᱮᱫᱟᱜ 5 ᱢᱟᱦᱟᱧ ᱞᱟᱹᱭᱫᱟ, ᱚᱱᱟ ᱦᱚᱸ ᱠᱟᱹᱴᱤᱡ ᱪᱩᱞᱩᱝ᱾ ᱟᱵᱚ ᱱᱚᱣᱟ ᱡᱟᱦᱟᱸ ᱞᱟᱝ ᱨᱚᱯᱚᱲ ᱠᱟᱱᱟ ᱥᱤᱞᱫᱟᱹ ᱫᱤᱥᱚᱢ, ᱱᱚᱣᱟ ᱠᱚᱨᱮ ᱫᱚ ᱧᱮᱞᱚᱜ ᱠᱟᱱᱟ ᱵᱮᱞ ᱵᱚᱨᱚᱱ᱾ ᱵᱮᱞ ᱵᱚᱨᱚᱱ᱾ ᱢᱟᱱᱮ ᱚᱱᱟ ᱫᱚ ᱥᱚᱥᱴᱷᱤ ᱦᱤᱞᱳᱜ᱾ ᱟᱪᱪᱷᱟ᱾ ᱟᱫᱚ ᱡᱟᱦᱟᱸ ᱫᱤᱱ ᱜᱤᱧ ᱞᱟᱹᱭᱟ ᱡᱮ 1977, ᱚᱸᱰᱮ ᱡᱟᱦᱟᱸ ᱠᱚ ᱜᱚᱴᱟ ᱟᱠᱟᱫᱟ, ᱚᱱᱟ ᱫᱚ ᱦᱩᱭᱩᱜ ᱠᱟᱱᱟ ᱢᱩᱞᱩᱜ 5 ᱢᱟᱦᱟ᱾ ᱢᱩᱞᱩᱜ 5 ᱢᱟᱦᱟ᱾ ᱦᱳᱭ᱾ ᱢᱟᱱᱮ ᱪᱟᱸᱫᱳ ᱢᱩᱞᱩᱜ ᱠᱟᱛᱮ 5 ᱢᱟᱦᱟ, ᱯᱚᱧᱪᱚᱢᱤ ᱦᱤᱞᱳᱜ᱾ ᱤᱱ ᱦᱤᱞᱳᱜ ᱜᱮᱠᱚ ᱵᱚᱸᱜᱟᱭᱟ, ᱥᱴᱟᱨᱴ ᱟᱠᱚ, ᱤᱱ ᱦᱤᱞᱳᱜ ᱠᱷᱚᱱ 5 ᱢᱟᱦᱟ ᱠᱚ ᱮᱱᱮᱡᱟ᱾ ᱛᱟᱦᱞᱮ ᱤᱱᱟᱹ ᱦᱤᱞᱳᱜ ᱵᱚᱸᱜᱟ ᱵᱩᱨᱩ ᱠᱟᱛᱮ ᱦᱟᱸᱜ ᱫᱟᱸᱥᱟᱭ ᱮᱱᱮᱡ ᱠᱚ ᱮᱦᱚᱵᱟ᱾ ᱛᱟᱦᱞᱮ ᱚᱱᱟ ᱞᱟᱹᱜᱤᱫ ᱛᱮ ᱞᱟᱦᱟ ᱨᱮᱜᱮ ᱠᱚ ᱨᱚᱯᱚᱲᱟ᱾ ᱟᱪᱪᱷᱟ᱾ ᱞᱟᱦᱟ ᱨᱮᱜᱮ ᱠᱚ ᱨᱚᱯᱚᱲᱟ, ᱩᱢᱩᱠ ᱫᱤᱱ ᱫᱚ ᱢᱩᱞᱩᱜ 5 ᱢᱟᱦᱟ ᱵᱟᱡᱟᱜ ᱠᱟᱱᱟ, ᱤᱱ ᱦᱤᱞᱳᱜ ᱵᱚᱱ ᱵᱚᱸᱜᱟ ᱵᱩᱨᱩᱭᱟ᱾ ᱟᱫᱚ ᱠᱚ ᱨᱚᱯᱚᱲ ᱜᱚᱴᱟᱭᱮᱱᱟ᱾ ᱟᱫᱚ ᱚᱱᱟ ᱢᱩᱞᱩᱜ 5 ᱢᱟᱦᱟ ᱦᱤᱞᱳᱜ ᱫᱚᱠᱚ ᱵᱚᱸᱜᱟᱭᱟ᱾ ᱪᱮᱫ ᱞᱮᱠᱟ ᱠᱚ ᱵᱚᱸᱜᱟᱭᱟ? ᱵᱟᱝᱟ, ᱥᱮᱛᱟᱜ ᱨᱮ ᱜᱩᱨᱩ ᱠᱚ ᱪᱮᱞᱟ ᱠᱚᱫᱚ ᱡᱚᱛᱚ ᱠᱚ ᱛᱩᱯᱩ ᱯᱷᱟᱨᱪᱟᱜᱼᱟ᱾ ᱟᱨ ᱜᱩᱨᱩ ᱟᱭᱳ ᱫᱚ ᱪᱷᱟᱴᱠᱟ ᱠᱚ, ᱨᱟᱪᱟ ᱠᱚ, ᱛᱩᱞᱥᱤ ᱠᱩᱰᱤ ᱠᱚᱭ ᱜᱮᱡ ᱜᱩᱨᱤᱡᱟ᱾ ᱟᱫᱚ ᱜᱮᱡ ᱜᱩᱨᱤᱡ ᱠᱟᱛᱮ, ᱟᱫᱚ ᱚᱱᱟ ᱦᱟᱱᱮ ᱦᱟᱸᱜ ᱠᱚ ᱞᱟᱦᱟ ᱛᱮᱠᱚ ᱨᱚᱯᱚᱲ ᱟᱠᱟᱱ ᱫᱚ, ᱩᱱᱨᱮᱜᱮ ᱵᱷᱩᱣᱟᱹᱝ ᱠᱚᱫᱚ ᱠᱚ ᱛᱚᱞ ᱡᱩᱛ ᱠᱟᱫᱟ᱾ ᱦᱮᱸ᱾ ᱵᱷᱩᱣᱟᱹᱝ ᱠᱚ, ᱪᱟᱢᱩᱴ ᱠᱚ, ᱠᱟᱸᱥᱟ ᱠᱚᱨᱛᱟᱞ ᱠᱚ, ᱡᱷᱟᱹᱭ ᱠᱚ, ᱛᱤᱨᱭᱳ ᱵᱟᱱᱟᱢ ᱠᱚ ᱡᱚᱛᱚ ᱚᱸᱰᱮ ᱠᱚ ᱟᱹᱜᱩ ᱠᱟᱛᱮ ᱠᱚ ᱫᱚᱦᱚᱭᱟ᱾ ᱟᱫᱚ ᱜᱩᱨᱩ ᱦᱟᱲᱟᱢ ᱫᱚ ᱚᱱᱟ ᱥᱩᱱᱩᱢ ᱥᱤᱸᱫᱩᱨᱮ ᱥᱟᱡᱟᱣᱟ᱾ ᱟᱪᱪᱷᱟ᱾ ᱟᱨ ᱫᱷᱩᱯ ᱫᱷᱩᱲᱟᱹᱭ ᱟᱛᱟᱨᱟ᱾ ᱟᱫᱚ ᱥᱟᱱᱟᱢ ᱪᱮᱞᱟ ᱠᱚᱲᱟ ᱠᱚᱠᱚ ᱛᱟᱦᱮᱱᱟ᱾ ᱟᱫᱚ ᱚᱱᱟ ᱜᱩᱨᱩ ᱨᱟᱪᱟᱨᱮ ᱛᱩᱞᱥᱤ ᱯᱤᱸᱰᱷᱟᱹ ᱨᱮ ᱡᱟᱦᱟᱸ ᱴᱷᱮᱱ ᱜᱩᱨᱩ ᱟᱭᱳ ᱜᱮᱡ ᱜᱩᱨᱤᱡ ᱠᱮᱫᱟ, ᱚᱸᱰᱮ ᱠᱚ ᱵᱚᱸᱜᱟᱭᱟ᱾ ᱟᱪᱪᱷᱟ᱾ ᱟᱫᱚ ᱱᱚᱣᱟ ᱵᱚᱸᱜᱟ ᱨᱮᱫᱚ ᱥᱤᱢ ᱢᱮᱨᱚᱢ ᱠᱚᱫᱚ ᱵᱟᱠᱚ ᱞᱟᱜᱟᱜᱼᱟ᱾ ᱵᱟᱠᱚ ᱞᱟᱜᱟᱜᱼᱟ᱾ ᱱᱚᱰᱮ ᱫᱚ ᱮᱠᱷᱮᱱ ᱥᱩᱱᱩᱢ ᱥᱤᱸᱫᱩᱨ ᱜᱮ ᱞᱟᱜᱟᱜᱼᱟ᱾ ᱫᱷᱩᱯ ᱫᱷᱩᱲᱟᱹ ᱠᱚ ᱟᱛᱟᱨ ᱟᱠᱟᱫᱟ᱾ ᱢᱟᱱᱮ ᱫᱷᱩᱯ ᱫᱷᱩᱲᱟᱹ ᱫᱚ ᱞᱟᱹᱭ ᱫᱟ, ᱢᱟᱱᱮ ᱫᱷᱩᱯ ᱫᱚ ᱟᱵᱚᱣᱟᱜ ᱫᱚ ᱵᱟᱝ ᱠᱟᱱᱟ, ᱚᱱᱟ ᱫᱚ ᱯᱚᱨᱚᱵᱚᱨᱛᱤ ᱨᱮᱱᱟᱜ ᱠᱟᱱᱟ᱾ ᱚᱨᱤᱡᱤᱱᱟᱞ ᱫᱚ ᱠᱟᱱᱟ ᱫᱷᱩᱲᱟᱹ᱾ ᱫᱷᱩᱲᱟᱹ᱾ ᱦᱳᱭ, ᱥᱟᱨᱡᱚᱢ ᱥᱟᱠᱟᱢ, ᱥᱟᱨᱡᱚᱢ ᱫᱟᱨᱮ ᱨᱮᱭᱟᱜ ᱡᱟᱦᱟᱸ ᱜᱮᱨ, ᱚᱱᱟ ᱫᱷᱩᱲᱟᱹ ᱠᱚ ᱟᱛᱟᱨᱟ ᱟᱨ ᱚᱸᱰᱮ ᱠᱚ ᱵᱚᱸᱜᱟᱭᱟ᱾ ᱵᱚᱸᱜᱟ ᱫᱚᱠᱚ ᱦᱩᱭᱩᱜ ᱠᱟᱱᱟ, ᱢᱤᱛᱷᱤ ᱫᱚ ᱞᱟᱜᱟᱜᱼᱟ, ᱢᱤᱛᱷᱤ ᱫᱚᱠᱚ ᱪᱩᱲᱤᱭᱟᱹᱣᱟᱜᱼᱟ᱾ ᱯᱳᱭᱞᱳᱭ ᱜᱮᱡ ᱜᱩᱨᱤᱡ ᱠᱮᱫᱟ, ᱜᱮᱡ ᱜᱩᱨᱤᱡ ᱠᱟᱛᱮ ᱢᱤᱛᱷᱤ ᱪᱩᱲᱤᱭᱟᱹᱣ ᱫᱟᱭ, ᱢᱤᱛᱷᱤ ᱪᱩᱲᱤᱭᱟᱹᱣ ᱠᱟᱛᱮ ᱟᱫᱚ ᱥᱩᱱᱩᱢ ᱥᱤᱸᱫᱩᱨᱮ ᱴᱤᱰᱟᱹᱜᱟ᱾ ᱯᱳᱭᱞᱳ ᱨᱮᱫᱚ ᱫᱷᱚᱨᱚᱢ ᱜᱩᱨᱩ ᱧᱩᱛᱩᱢ ᱛᱮ ᱱᱚᱝᱠᱟ ᱠᱟᱛᱮ ᱯᱮᱭᱟ ᱠᱟᱹᱴᱩᱵ ᱛᱮ, ᱟᱪᱪᱷᱟ᱾ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱪᱮᱢᱮᱧ ᱜᱩᱨᱩ, ᱥᱤᱫ ᱜᱩᱨᱩ, ᱥᱤᱫᱚ ᱜᱩᱨᱩ, ᱛᱚᱲᱮ ᱜᱩᱨᱩ, ᱜᱟᱱᱰᱩ ᱜᱩᱨᱩ, ᱯᱚᱵᱚᱱ ᱜᱩᱨᱩ, ᱡᱚᱜᱚᱛ ᱜᱩᱨᱩ, ᱵᱷᱟᱭᱨᱚ ᱜᱩᱨᱩ, ᱱᱚᱝᱠᱟ ᱦᱟᱸᱜ ᱛᱤᱱᱟᱹᱜ ᱜᱩᱨᱩ ᱠᱚ ᱢᱮᱱᱟᱜ ᱠᱚᱣᱟ, 12 ᱜᱚᱴᱟᱝ ᱜᱩᱨᱩ᱾ ᱟᱪᱪᱷᱟ, ᱟᱪᱪᱷᱟ᱾ ᱱᱚᱝᱠᱟ ᱠᱟᱛᱮ ᱩᱱᱠᱩ ᱜᱩᱨᱩ ᱠᱚ ᱧᱩᱛᱩᱢ ᱛᱮ ᱥᱩᱱᱩᱢ ᱥᱤᱸᱫᱩᱨ ᱴᱤᱰᱟᱹᱜᱟ᱾ ᱚᱱᱟ ᱥᱩᱱᱩᱢ ᱥᱤᱸᱫᱩᱨ ᱴᱤᱰᱟᱹᱜ ᱛᱟᱭᱱᱚᱢ, ᱚᱱᱟ ᱡᱟᱦᱟᱸ ᱴᱷᱮᱱᱮ ᱵᱚᱸᱜᱟ ᱟᱠᱟᱫᱟ, ᱚᱱᱟ ᱠᱷᱚᱱ ᱠᱟᱹᱴᱤᱡ ᱪᱷᱟᱰᱟ ᱧᱚᱜ ᱨᱮ, ᱪᱷᱟᱰᱟ ᱧᱚᱜ ᱨᱮ᱾ ᱠᱟᱹᱴᱤᱡ ᱪᱷᱟᱰᱟ ᱧᱚᱜ ᱨᱮ ᱟᱫᱚ ᱦᱟᱺᱰᱤ ᱠᱚ ᱪᱚᱰᱚᱨᱟ᱾ ᱟᱪᱪᱷᱟ᱾ ᱚᱱᱟ ᱫᱚ ᱚᱠᱚᱭ ᱧᱩᱛᱩᱢ ᱛᱮ? ᱦᱟᱯᱲᱟᱢ ᱠᱚ ᱧᱩᱛᱩᱢ ᱛᱮ᱾ ᱚᱱᱟ ᱦᱚᱸ ᱥᱮᱫᱟᱭ ᱫᱚᱧ ᱟᱸᱡᱚᱢ ᱟᱠᱟᱫ ᱠᱚᱣᱟ, ᱵᱟᱨᱭᱟ ᱴᱩᱠᱩᱡ ᱨᱮ ᱦᱟᱺᱰᱤ ᱠᱚ ᱫᱚᱦᱚᱭ ᱛᱟᱦᱮᱸᱫ᱾ ᱢᱤᱫᱴᱮᱱ ᱫᱚ ᱟᱫᱣᱟ ᱪᱟᱣᱞᱮ, ᱢᱤᱫᱴᱮᱱ ᱫᱚ ᱛᱤᱠᱤ ᱪᱟᱣᱞᱮ᱾ ᱟᱫᱚ ᱟᱫᱣᱟ ᱪᱟᱣᱞᱮ ᱫᱚ ᱢᱟᱨᱟᱝ ᱵᱩᱨᱩ ᱠᱚ ᱪᱚᱰᱚᱨᱟᱭᱟ, ᱟᱨ ᱛᱤᱠᱤ ᱪᱟᱣᱞᱮ ᱫᱚ ᱱᱚᱣᱟ ᱡᱟᱦᱟᱸ ᱟᱹᱛᱩ ᱨᱮᱵᱚᱱ ᱫᱩᱲᱩᱵ ᱟᱠᱟᱱᱟ ᱦᱟᱸᱜ, ᱱᱚᱣᱟ ᱟᱹᱛᱩ ᱨᱮᱱ ᱢᱟᱱᱮ ᱯᱳᱭᱞᱳ ᱫᱚ ᱯᱩᱨᱩᱫᱷᱩᱞ, ᱯᱩᱨᱩᱫᱷᱩᱞ᱾ ᱯᱩᱨᱩᱫᱷᱩᱞ ᱢᱮᱱᱫᱚ ᱯᱤᱞᱪᱩ ᱦᱟᱲᱟᱢ᱾ ᱯᱩᱨᱩᱫᱷᱩᱞ ᱛᱟᱭᱚᱢ ᱡᱟᱦᱟᱸᱭ ᱱᱚᱣᱟ ᱟᱹᱛᱩ ᱨᱮ ᱜᱩᱨᱩ ᱠᱚ ᱛᱟᱦᱮᱸ ᱠᱟᱱᱟ, ᱜᱚᱡ ᱟᱠᱟᱱᱟ ᱠᱚ, ᱩᱱᱠᱩ ᱜᱩᱨᱩ ᱠᱚ ᱧᱩᱛᱩᱢ ᱛᱮ, ᱤᱱᱟᱹ ᱛᱟᱭᱚᱢ ᱫᱚ ᱡᱮ ᱧᱩᱢ ᱛᱤᱭᱳᱜ ᱵᱟᱝ ᱧᱩᱢ ᱛᱤᱭᱳᱜ ᱥᱟᱱᱟᱢ ᱜᱩᱨᱩ ᱠᱚ᱾ ᱟᱪᱪᱷᱟ᱾ ᱛᱟᱨ ᱢᱟᱱᱮ ᱜᱩᱨᱩ ᱠᱚ ᱧᱩᱛᱩᱢ ᱛᱮᱫᱚ ᱥᱩᱱᱩᱢ ᱥᱤᱸᱫᱩᱨ, ᱟᱨ ᱦᱟᱯᱲᱟᱢ ᱠᱚ ᱧᱩᱛᱩᱢ ᱛᱮᱫᱚ ᱨᱟᱱ ᱫᱟᱜ᱾ ᱨᱟᱱ ᱫᱟᱜ᱾ ᱦᱮᱸ, ᱱᱤᱭᱟᱹ ᱜᱮ ᱫᱟᱸᱥᱟᱭ ᱨᱮᱱᱟᱜ ᱵᱚᱸᱜᱟ ᱠᱟᱱᱟ᱾ ᱟᱫᱚ ᱡᱟᱦᱟᱸᱭ ᱢᱚᱱᱮ ᱠᱟᱜ ᱢᱮ ᱛᱮᱦᱮᱧ ᱱᱚᱰᱮ ᱡᱟᱦᱟᱸᱭ ᱜᱩᱨᱩ ᱵᱟᱵᱟ ᱱᱤᱛᱚᱜ ᱢᱮᱱᱟᱭ ᱛᱟᱵᱚᱱᱟ, ᱵᱚᱸᱜᱟᱭᱮᱫ ᱛᱟᱵᱚᱱᱟᱭ, ᱩᱱᱤ ᱞᱟᱦᱟᱛᱮ ᱡᱟᱦᱟᱸᱭ ᱵᱟᱝ ᱡᱟᱦᱟᱸᱭ ᱠᱚ ᱛᱟᱦᱮᱸ ᱠᱟᱱᱟ ᱛᱚ, ᱛᱟᱦᱮᱸ ᱠᱟᱱᱟ ᱠᱚ᱾ ᱩᱱᱠᱩ ᱫᱚᱠᱚ ᱵᱚᱸᱜᱟ ᱟᱠᱟᱱᱟ᱾ ᱩᱱᱠᱩ ᱫᱚ ᱦᱟᱯᱲᱟᱢ ᱠᱚ ᱠᱚ ᱯᱟᱲᱟᱜ ᱠᱟᱱᱟ᱾ ᱟᱪᱪᱷᱟ, ᱟᱪᱪᱷᱟ᱾ ᱩᱱᱠᱩ ᱧᱩᱛᱩᱢ ᱛᱮ ᱛᱮᱦᱮᱧ ᱨᱟᱱ ᱫᱟᱜ ᱦᱤᱨᱤᱡ ᱯᱟᱹᱥᱤᱨ᱾ ᱦᱮᱸ, ᱱᱤᱝᱠᱟᱹ ᱜᱮᱠᱚ ᱵᱚᱸᱜᱟᱭᱟ᱾ ᱟᱪᱪᱷᱟ᱾ ᱟᱫᱚ ᱚᱱᱟ ᱨᱮ ᱡᱟᱦᱟᱸ ᱥᱩᱱᱩᱢ ᱥᱤᱸᱫᱩᱨ ᱫᱚ, ᱚᱱᱟ ᱫᱚ ᱚᱱᱟ ᱵᱷᱩᱣᱟᱹᱝ ᱨᱮ, ᱠᱟᱸᱥᱟ ᱨᱮ, ᱛᱤᱨᱭᱳ ᱨᱮ, ᱵᱟᱱᱟᱢ ᱨᱮ, ᱪᱟᱢᱩᱴ ᱨᱮ, ᱥᱟᱶᱛᱮ ᱡᱟᱦᱟᱸ ᱴᱷᱮᱠᱟ ᱠᱚᱵᱚᱱ ᱤᱫᱤᱭᱟ, ᱥᱤᱠᱩᱣᱟᱹᱨ ᱨᱮ, ᱢᱟᱲᱟᱝ ᱨᱮ, ᱡᱷᱚᱛᱚ ᱨᱮᱠᱚ ᱴᱤᱰᱟᱹᱜᱟᱜᱼᱟ᱾ ᱟᱪᱪᱷᱟ᱾ ᱚᱱᱠᱟ ᱠᱟᱛᱮ ᱜᱮ ᱵᱚᱸᱜᱟᱭᱟᱠᱚ᱾ ᱵᱚᱸᱜᱟ ᱵᱩᱨᱩ ᱠᱟᱛᱮ ᱠᱚ ᱜᱚᱰ ᱡᱚᱦᱟᱨᱟ, ᱫᱟᱜ ᱠᱚᱠᱚ ᱟᱪᱟᱨᱟᱜ ᱛᱮ ᱟᱫᱚ ᱠᱚ ᱡᱮ ᱡᱟᱨᱚᱜᱼᱟ᱾ ᱫᱟᱠᱟ ᱠᱚ ᱡᱚᱢ ᱠᱟᱛᱮ ᱟᱫᱚ ᱮᱱᱮᱡ ᱠᱚ ᱮᱦᱚᱵᱟ᱾ ᱟᱪᱪᱷᱟ, ᱱᱚᱰᱮ ᱫᱚ ᱥᱩᱫᱷᱩ ᱵᱟᱵᱟ ᱦᱚᱲ ᱠᱚᱜᱮ ᱥᱮ ᱱᱚᱰᱮ ᱟᱭᱳ ᱦᱚᱲ ᱠᱚᱦᱚᱸ ᱠᱚ ᱥᱮᱞᱮᱫᱚᱜᱼᱟ ᱱᱚᱣᱟ ᱮᱱᱮᱡ ᱨᱮ, ᱚᱠᱟ ᱞᱮᱠᱟ ᱱᱚᱣᱟ ᱫᱚ? ᱵᱟᱝ, ᱱᱚᱰᱮ ᱫᱚ ᱟᱭᱳ ᱦᱚᱲ ᱠᱚᱫᱚ ᱵᱟᱠᱚ ᱥᱮᱞᱮᱫᱚᱜᱼᱟ᱾ ᱟᱪᱪᱷᱟ᱾ ᱱᱚᱰᱮ ᱫᱚ ᱮᱠᱮᱱ ᱵᱟᱵᱟ ᱦᱚᱲ ᱠᱚᱜᱮ᱾ ᱜᱩᱨᱩ ᱟᱭᱳ ᱫᱚ ᱠᱷᱟᱹᱞᱤ ᱚᱱᱟ ᱜᱮᱡ ᱜᱩᱨᱤᱡ ᱜᱮ ᱜᱮᱡ ᱜᱩᱨᱤᱡ ᱫᱟᱲᱮᱭᱟᱜᱼᱟ, ᱦᱳᱭ᱾ ᱟᱪᱪᱷᱟ᱾ ᱟᱨ ᱜᱩᱨᱩᱭ ᱛᱮᱭᱟᱨᱮᱭᱟ ᱯᱷᱩᱲᱩᱜ ᱠᱚ, ᱥᱩᱱᱩᱢ ᱠᱚ, ᱞᱚᱴᱟ ᱫᱟᱜ ᱠᱚ, ᱚᱱᱟ ᱠᱚᱭ ᱛᱮᱭᱟᱨ ᱫᱟᱲᱮᱭᱟᱜᱼᱟ᱾ ᱟᱪᱪᱷᱟ, ᱟᱪᱪᱷᱟ᱾ ᱵᱟᱹᱠᱤ ᱫᱚ ᱮᱱᱮᱡ ᱨᱮᱫᱚ ᱫᱟᱸᱥᱟᱭ ᱫᱚ ᱠᱩᱲᱤ ᱦᱚᱯᱚᱱ ᱫᱚ ᱵᱟᱠᱚ ᱮᱱᱮᱡᱟ᱾ ᱟᱪᱪᱷᱟ, ᱱᱚᱰᱮ ᱟᱨᱦᱚᱸ ᱧᱮᱞ ᱟᱠᱟᱱᱟ, ᱡᱚᱠᱷᱚᱱ ᱮᱴᱟᱜ ᱟᱛᱳ ᱠᱚ ᱪᱟᱞᱟᱜ ᱠᱟᱱᱟ, ᱟᱫᱚ ᱡᱚᱠᱷᱚᱱ ᱫᱟᱸᱥᱟᱭ ᱮᱱᱮᱡ ᱠᱚᱲᱟ ᱠᱚᱠᱚ ᱧᱟᱯᱟᱢ ᱟᱠᱚ ᱱᱟᱜ ᱠᱷᱟᱱ, ᱟᱨᱚ ᱢᱤᱫ ᱮᱴᱟᱜ ᱟᱛᱳ ᱠᱷᱚᱱ ᱠᱚ ᱡᱚᱠᱷᱚᱱ ᱠᱚ ᱧᱟᱯᱟᱢ ᱠᱟᱱᱟ, ᱟᱫᱚ ᱚᱸᱰᱮ ᱱᱟᱦᱟᱜ ᱚᱱᱟ ᱥᱩᱱᱩᱢ ᱥᱤᱸᱫᱩᱨ ᱠᱚ ᱮᱯᱮᱢᱟᱜ, ᱱᱚᱝᱠᱟ ᱧᱮᱞ ᱟᱠᱟᱱᱟ᱾ ᱟᱫᱚ ᱱᱚᱣᱟ ᱫᱚ ᱪᱮᱫᱟᱜ ᱱᱚᱝᱠᱟ? ᱟᱫᱚ ᱚᱱᱟ ᱫᱚ ᱦᱩᱭᱩᱜ ᱠᱟᱱᱟ ᱥᱚᱱᱢᱟᱱ᱾ ᱦᱮᱸ, ᱟᱪᱪᱷᱟ᱾ ᱱᱩᱭ ᱜᱩᱨᱩ ᱦᱟᱹᱱᱤ ᱜᱩᱨᱩ ᱚᱸᱰᱮ ᱠᱚ ᱡᱚᱯᱚᱦᱟᱨᱚᱜᱼᱟ᱾ ᱟᱪᱪᱷᱟ᱾ ᱡᱚᱯᱚᱦᱟᱨ ᱠᱟᱛᱮ ᱟᱫᱚ ᱚᱱᱮ ᱡᱮ ᱥᱩᱱᱩᱢ ᱥᱤᱸᱫᱩᱨ, ᱚᱱᱟ ᱠᱚ ᱮᱯᱮᱢ ᱪᱟᱯᱟᱞᱟ᱾ ᱟᱪᱪᱷᱟ᱾ ᱚᱱᱟ ᱠᱚ ᱵᱚᱫᱚᱞ ᱛᱟᱠᱚᱣᱟ᱾ ᱵᱚᱫᱚᱞ ᱛᱟᱠᱚᱣᱟ᱾ ᱦᱳᱭ᱾ ᱚᱱᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱵᱚ ᱫᱚᱵᱚᱱ ᱢᱤᱫ ᱜᱮᱭᱟ᱾ ᱮᱵᱚᱝ ᱟᱵᱚ ᱛᱟᱞᱟᱨᱮ ᱥᱩᱞᱩᱠ ᱥᱟᱹᱜᱟᱹᱭ ᱛᱮᱭᱟᱨ ᱮᱱᱟ᱾ ᱟᱪᱪᱷᱟ᱾ ᱟᱵᱚ ᱫᱚ ᱟᱯᱮ ᱦᱚᱸ ᱢᱟ ᱫᱟᱬᱟᱱ ᱛᱟᱵᱚᱱ ᱯᱮ, ᱟᱞᱮ ᱦᱚᱸᱞᱮ ᱫᱟᱬᱟᱱ ᱛᱟᱵᱚᱱᱟ᱾ ᱟᱞᱮ ᱦᱚᱸ ᱫᱟᱬᱟᱱᱟ᱾ ᱟᱯᱮ ᱛᱟᱞᱟᱨᱮ, ᱟᱞᱮ ᱛᱟᱞᱟᱨᱮ ᱠᱳᱱᱳ ᱦᱤᱥᱠᱟᱹ ᱦᱩᱞᱩᱝ ᱠᱟᱹᱭᱡᱟᱹ ᱠᱷᱟᱹᱯᱟᱹᱨᱤ ᱵᱟᱹᱱᱩᱜᱼᱟ᱾ ᱚᱱᱟ ᱛᱮᱜᱮ ᱡᱮᱢᱚᱱ ᱵᱟᱞᱟᱭᱟ ᱠᱚ ᱡᱚᱯᱚᱦᱟᱨ ᱡᱚᱝᱟ, ᱡᱮᱢᱚᱱ ᱯᱷᱩᱞᱤᱭᱟᱹ ᱡᱟᱦᱟᱱᱟᱜ ᱡᱚᱢ ᱠᱚᱠᱚ ᱮᱯᱮᱢᱟ, ᱴᱷᱤᱠ ᱱᱚᱣᱟ ᱦᱚᱸ ᱟᱠᱚᱣᱟᱜ ᱢᱟ ᱫᱟᱲᱮ ᱢᱟ ᱥᱩᱱᱩᱢ ᱥᱤᱸᱫᱩᱨ ᱜᱮᱥᱮ᱾ ᱥᱩᱱᱩᱢ ᱥᱤᱸᱫᱩᱨ ᱜᱮ, ᱦᱳᱭ᱾ ᱛᱟᱦᱞᱮ ᱚᱱᱟᱛᱮ ᱚᱱᱟ ᱠᱚ ᱮᱯᱮᱢ ᱪᱟᱯᱟᱞᱟ᱾ ᱟᱪᱪᱷᱟ, ᱟᱪᱪᱷᱟ᱾ ᱟᱫᱚ ᱟᱠᱚᱣᱟᱜ ᱚᱱᱟ ᱪᱮᱫ ᱵᱚᱱ ᱞᱟᱹᱭᱟ, ᱥᱩᱞᱩᱠ ᱥᱟᱹᱜᱟᱹᱭ ᱛᱮᱭᱟᱨ ᱞᱟᱹᱜᱤᱫ᱾ ᱥᱩᱞᱩᱠ ᱥᱟᱹᱜᱟᱹᱭ ᱛᱮᱭᱟᱨ ᱞᱟᱹᱜᱤᱫ ᱛᱮ᱾ ᱟᱪᱪᱷᱟ, ᱱᱚᱰᱮ ᱟᱨᱦᱚᱸ ᱱᱚᱝᱠᱟ ᱧᱮᱞ ᱟᱠᱟᱱᱟ ᱠᱷᱟᱱ, ᱡᱟᱦᱟᱸ ᱟᱛᱳ ᱠᱚ ᱪᱟᱞᱟᱣ ᱠᱟᱱᱟ ᱫᱟᱸᱥᱟᱭ ᱮᱱᱮᱡ ᱠᱚᱲᱟ ᱠᱚ, ᱟᱫᱚ ᱚᱱᱟ ᱟᱛᱳ ᱨᱮ ᱠᱷᱟᱱ ᱚᱱᱮ ᱛᱩᱨᱥᱤ ᱯᱤᱸᱰᱟᱹ ᱠᱚᱨᱮ ᱠᱷᱟᱱ ᱥᱩᱱᱩᱢ ᱥᱤᱸᱫᱩᱨ ᱠᱚ ᱴᱤᱰᱟᱹᱜ ᱜᱮᱭᱟ, ᱱᱚᱝᱠᱟ ᱧᱮᱞ ᱟᱠᱟᱱᱟ᱾ ᱟᱫᱚ ᱢᱟᱱᱮ ᱚᱱᱟ ᱫᱚ ᱪᱮᱫᱟᱜ? ᱟᱨ ᱛᱩᱨᱥᱤ ᱯᱤᱸᱰᱟᱹ ᱨᱮᱫᱚ ᱵᱟᱝ ᱪᱤᱞᱤ ᱵᱚᱸᱜᱟ ᱢᱮᱱᱟᱭ ᱛᱮ ᱚᱸᱰᱮ ᱥᱩᱱᱩᱢ ᱥᱤᱸᱫᱩᱨ ᱵᱚ ᱴᱤᱰᱟᱹᱜ ᱮᱫᱟ ᱠᱷᱟᱱ? ᱟᱫᱚ ᱟᱵᱚ ᱫᱚ ᱱᱟᱦᱟᱜ ᱫᱷᱚᱨᱚᱢ ᱢᱤᱫᱴᱟᱝ ᱵᱚᱸᱜᱟ ᱢᱮᱱᱟᱭ ᱛᱟᱵᱚᱱᱟ᱾ ᱟᱨ ᱫᱷᱚᱨᱚᱢᱟᱜ ᱡᱟᱦᱟᱸ ᱠᱚ ᱞᱟᱹᱭᱟ ᱯᱨᱚᱛᱤᱠ, ᱚᱱᱟ ᱦᱩᱭᱩᱜ ᱠᱟᱱᱟ ᱛᱩᱨᱥᱤ ᱫᱟᱨᱮ᱾ ᱛᱩᱨᱥᱤ ᱫᱟᱨᱮ, ᱦᱮᱸ᱾ ᱦᱳᱭ᱾ ᱟᱨ ᱛᱩᱨᱥᱤ ᱫᱟᱨᱮ ᱫᱚ ᱢᱤᱫᱴᱟᱝ, ᱪᱮᱫ ᱤᱧ ᱞᱟᱹᱭᱟ, ᱫᱤᱠᱩ ᱛᱮᱫᱚ ᱢᱚᱦᱳᱣᱥᱚᱫ ᱠᱟᱱᱟ᱾ ᱟᱪᱪᱷᱟ᱾ ᱚᱱᱟ ᱫᱚ ᱨᱟᱱ ᱫᱟᱨᱮ ᱠᱟᱱᱟ᱾ ᱛᱩᱨᱥᱤ ᱫᱟᱨᱮ ᱨᱮᱱᱟᱜ ᱱᱩᱱᱟᱹᱜ ᱨᱟᱱ ᱜᱩᱱ ᱢᱮᱱᱟᱜᱼᱟ, ᱚᱱᱟ ᱛᱩᱨᱥᱤ ᱥᱟᱠᱟᱢ, ᱢᱟᱱᱮ ᱨᱩᱣᱟᱹ ᱠᱷᱚᱱ, ᱢᱟᱸᱫᱟ ᱠᱷᱚᱱ, ᱦᱚᱲᱢᱚ ᱦᱟᱹᱥᱩ ᱠᱷᱚᱱ, ᱟᱨᱚ ᱮᱢᱟᱱ ᱮᱢᱟᱱ᱾ ᱮᱢᱟᱱ ᱮᱢᱟᱱ᱾ ᱟᱫᱚ ᱚᱱᱟᱛᱮ ᱚᱱᱟ ᱫᱷᱚᱨᱚᱢ ᱜᱩᱨᱩ ᱧᱩᱛᱩᱢ ᱛᱮ ᱫᱷᱚᱨᱚᱢ ᱜᱩᱨᱩᱣᱟᱜ ᱛᱷᱟᱱ ᱨᱮ ᱛᱩᱨᱥᱤ ᱫᱟᱨᱮ ᱜᱷᱚᱨᱮ ᱜᱷᱚᱨᱮ ᱠᱚ ᱫᱚᱦᱚᱭᱟ, ᱡᱟᱛᱮ ᱧᱩᱛ ᱧᱤᱫᱟᱹ ᱥᱟᱨᱟᱫᱤᱱ ᱜᱮ ᱨᱟᱱ ᱧᱟᱢᱚᱜᱼᱟ᱾ ᱟᱫᱚ ᱚᱱᱮ ᱚᱸᱰᱮ ᱜᱮ ᱩᱱᱠᱩ ᱜᱩᱨᱩ ᱠᱚ ᱡᱟᱦᱟᱸᱭ ᱠᱚ ᱦᱤᱡᱩᱜ ᱠᱟᱱᱟ, ᱪᱮᱞᱟ ᱠᱚ ᱡᱟᱦᱟᱸᱭ ᱠᱚ ᱦᱤᱡᱩᱜ ᱠᱟᱱᱟ, ᱱᱚᱰᱮ ᱩᱱᱠᱩ ᱫᱷᱚᱨᱚᱢ ᱜᱩᱨᱩ ᱠᱟᱢᱨᱩ ᱜᱩᱨᱩ ᱧᱩᱛᱩᱢ ᱛᱮ ᱚᱸᱰᱮ ᱥᱩᱱᱩᱢ ᱥᱤᱸᱫᱩᱨ ᱠᱚ ᱴᱤᱰᱟᱹᱜᱟ᱾ ᱟᱪᱪᱷᱟ᱾ ᱠᱟᱨᱚᱱ ᱤᱧᱟᱹᱜ ᱚᱲᱟᱜ ᱨᱮᱱᱟᱜ ᱡᱟᱦᱟᱸ ᱛᱩᱞᱥᱤ ᱯᱤᱸᱰᱟᱹ ᱡᱟᱦᱟᱸᱭ ᱵᱚᱸᱜᱟ ᱢᱮᱱᱟᱭᱟ, ᱟᱢᱟᱜ ᱚᱲᱟᱜ ᱨᱮᱦᱚᱸ ᱩᱱᱤ ᱵᱚᱸᱜᱟ ᱜᱮ ᱢᱮᱱᱟᱭᱟ᱾ ᱚᱱᱟᱛᱮ ᱩᱱᱤ ᱫᱤᱥᱚᱢ ᱨᱤᱱᱤᱡ ᱜᱩᱨᱩ ᱡᱟᱦᱟᱸᱭ ᱦᱤᱡᱩᱜ ᱠᱟᱱᱟ ᱟᱵᱚ ᱟᱛᱳ, ᱩᱱᱤ ᱚᱸᱰᱮ ᱚᱱᱟᱛᱮ ᱩᱱᱠᱩ ᱵᱚᱸᱜᱟᱭ ᱥᱮᱵᱟ ᱫᱟᱲᱮᱭᱟᱠᱚ ᱠᱟᱱᱟ᱾ ᱟᱪᱪᱷᱟ᱾ ᱚᱸᱰᱮ ᱫᱚ ᱫᱷᱚᱨᱚᱢ ᱜᱩᱨᱩ ᱢᱮᱱᱟᱜ ᱠᱚᱣᱟ᱾ ᱫᱷᱚᱨᱚᱢ ᱜᱩᱨᱩ ᱨᱮᱱ ᱥᱟᱶᱛᱮᱱ ᱠᱚ ᱟᱨᱠᱤ᱾ ᱫᱷᱚᱨᱚᱢ ᱜᱩᱨᱩᱣᱟᱜ ᱜᱮ ᱛᱷᱟᱱ ᱠᱟᱱᱟ, ᱚᱱᱟ ᱥᱟᱶᱛᱮ ᱩᱱᱠᱩ ᱢᱮᱱᱟᱜ ᱠᱚᱣᱟ, ᱠᱟᱢᱨᱩ ᱜᱩᱨᱩ ᱠᱚ, ᱪᱮᱢᱮᱧ ᱜᱩᱨᱩ ᱠᱚ, ᱟᱪᱪᱷᱟ᱾ ᱥᱤᱵ ᱜᱩᱨᱩ ᱠᱚ, ᱥᱤᱫᱟᱹ ᱜᱩᱨᱩ ᱠᱚ᱾ ᱚᱱᱟ ᱫᱚ ᱫᱷᱚᱨᱚᱢ ᱧᱩᱛᱩᱢ ᱛᱮᱜᱮ ᱚᱸᱰᱮ ᱩᱱᱠᱩ ᱠᱚ ᱯᱩᱡᱟᱹᱭᱟ᱾ ᱟᱪᱪᱷᱟ, ᱱᱚᱰᱮ ᱟᱨᱦᱚᱸ ᱠᱷᱟᱱ ᱱᱚᱜᱼᱚᱭ ᱫᱟᱸᱥᱟᱭ ᱡᱟᱦᱟᱸ ᱵᱚ ᱮᱱᱮᱡ ᱫᱚ, ᱫᱟᱸᱥᱟᱭ ᱮᱱᱮᱡ ᱠᱚᱲᱟ ᱠᱚ, ᱟᱫᱚ ᱟᱭᱳ ᱦᱚᱲᱟᱜ ᱥᱟᱯᱟᱵ ᱠᱚᱛᱮ ᱵᱚ ᱥᱟᱡᱟᱜᱼᱟ ᱱᱟᱜ ᱠᱷᱟᱱ, ᱱᱚᱝᱠᱟ ᱧᱮᱞ ᱟᱠᱟᱱᱟ᱾ ᱟᱫᱚ ᱱᱚᱜᱼᱚ ᱱᱟ ᱡᱩᱫᱤ ᱠᱷᱟᱴᱚ ᱢᱟᱪᱷᱟᱢ ᱞᱟᱹᱭ ᱛᱟᱵᱚᱱᱟ ᱡᱮ ᱱᱚᱝᱠᱟ ᱫᱚ ᱪᱮᱫᱟᱜ? ᱮᱱᱠᱷᱟᱱ ᱱᱟᱯᱟᱭᱚᱜᱼᱟ᱾ ᱟᱫᱚ ᱟᱭᱳ ᱦᱚᱲᱟᱜ ᱥᱟᱡᱽ ᱵᱚᱞᱛᱮ ᱦᱟᱸᱜ ᱥᱟᱹᱲᱤ ᱛᱮᱵᱚᱱ ᱫᱷᱩᱛᱤᱜ ᱠᱟᱱᱟ᱾ ᱦᱳᱭ᱾ ᱥᱟᱹᱲᱤ ᱛᱮ ᱵᱟᱸᱫᱮ ᱵᱟᱵᱚᱱ ᱵᱟᱸᱫᱮ ᱠᱟᱱᱟ᱾ ᱵᱞᱟᱩᱡᱽ ᱵᱚᱱ ᱦᱚᱨᱚᱜ ᱮᱫᱟ, ᱞᱳᱞᱳᱠ ᱵᱚᱱ ᱦᱚᱨᱚᱜ ᱮᱫᱟ, ᱯᱷᱤᱨᱯᱷᱤᱨᱤ ᱵᱚᱱ ᱦᱚᱨᱚᱜ ᱮᱫᱟ, ᱱᱚᱣᱟ ᱠᱚᱦᱚᱸ ᱵᱚᱱ ᱵᱮᱵᱚᱦᱟᱨ ᱮᱫᱟ᱾ ᱦᱳᱭ᱾ ᱢᱟᱱᱮ ᱟᱭᱳ ᱦᱚᱲᱟᱜ ᱰᱨᱮᱥ, ᱛᱚᱵᱮ ᱠᱷᱟᱱ ᱟᱭᱳ ᱦᱚᱲ ᱞᱮᱠᱟ ᱫᱚ ᱵᱟᱝᱟ, ᱵᱟᱵᱟ ᱦᱚᱲ ᱞᱮᱠᱟ ᱜᱮᱵᱚᱱ ᱵᱮᱵᱚᱦᱟᱨ ᱮᱫᱟ᱾ ᱵᱮᱵᱚᱦᱟᱨ ᱮᱫᱟ, ᱦᱳᱭ᱾ ᱟᱫᱚ ᱱᱚᱣᱟ ᱫᱚ ᱢᱤᱫᱴᱟᱝ ᱠᱟᱹᱦᱱᱤ ᱢᱮᱱᱟᱜᱼᱟ ᱥᱮᱫᱟᱭ ᱨᱮ᱾ ᱠᱟᱹᱦᱱᱤ ᱫᱚ ᱦᱟᱱᱮ ᱦᱩᱲᱫᱩᱲ ᱫᱩᱨᱜᱟᱹ ᱠᱟᱹᱦᱱᱤ᱾ ᱟᱪᱪᱷᱟ᱾ ᱡᱟᱦᱟᱸᱭ ᱫᱚ ᱟᱵᱚᱭᱤᱡ ᱨᱟᱡᱟᱭ ᱛᱟᱦᱮᱸ ᱠᱟᱱᱟ, ᱡᱟᱦᱟᱸᱭ ᱫᱚ ᱥᱟᱨᱚ ᱴᱷᱮᱱᱮ ᱜᱚᱡ ᱦᱚᱪᱚᱭᱮᱱᱟ, ᱡᱟᱦᱟᱸᱭ ᱥᱟᱨᱚ ᱫᱚ ᱮᱴᱟᱜ ᱡᱟᱹᱛᱤ, ᱮᱴᱟᱜ ᱫᱷᱚᱨᱚᱢ ᱦᱚᱲ ᱠᱚ ᱵᱷᱮᱡᱟ ᱞᱮᱫᱮᱭᱟ᱾ ᱟᱪᱪᱷᱟ᱾ ᱟᱫᱚ ᱡᱚᱠᱷᱚᱱ ᱜᱮ ᱩᱱᱤ ᱜᱚᱡ ᱦᱚᱪᱚᱭᱮᱱ ᱛᱟᱵᱚᱱᱟ ᱟᱵᱚᱭᱤᱡ ᱦᱩᱫᱩᱲ ᱫᱩᱨᱜᱟᱹ, ᱩᱱ ᱨᱮᱜᱮ ᱜᱩᱨᱩ ᱠᱚ ᱟᱨ ᱪᱮᱞᱟ ᱠᱚ ᱩᱱᱤ ᱯᱟᱸᱡᱟ ᱠᱚ ᱪᱟᱞᱟᱣ ᱞᱮᱱᱟ᱾ ᱟᱪᱪᱷᱟ᱾ ᱟᱫᱚ ᱢᱤᱫ ᱥᱮᱫ ᱛᱮ ᱩᱱᱤ ᱜᱩᱨᱩ ᱠᱚ ᱪᱮᱞᱟ ᱠᱚᱠᱚ ᱯᱟᱸᱡᱟᱭᱮ ᱠᱟᱱᱟ ᱦᱩᱫᱩᱲ ᱫᱩᱨᱜᱟᱹ, ᱟᱨ ᱢᱤᱫ ᱥᱮᱫ ᱛᱮᱠᱚ ᱵᱚᱛᱚᱨ ᱛᱮᱠᱚ ᱚᱸᱰᱮ ᱠᱚ ᱩᱠᱩᱱ ᱠᱟᱱᱟ᱾ ᱟᱪᱪᱷᱟ᱾ ᱵᱚᱛᱚᱨ ᱫᱚ ᱱᱚᱣᱟ ᱠᱟᱱᱟ, ᱯᱟᱞᱮᱫ ᱦᱟᱹᱱᱤ ᱡᱚᱡᱚᱢᱟᱭ ᱦᱟᱹᱱᱤ ᱥᱟᱨᱚ, ᱡᱟᱦᱟᱸᱭ ᱢᱟ ᱫᱩᱨᱜᱟᱹ ᱦᱚᱸᱭ ᱜᱚᱡ ᱫᱟᱲᱮ ᱠᱟᱣᱫᱮᱭᱟ᱾ ᱛᱟᱦᱞᱮ ᱩᱱᱤ ᱫᱩᱨᱜᱟᱹ ᱡᱚᱠᱷᱚᱱ ᱜᱚᱡ ᱦᱚᱪᱚ ᱠᱟᱱᱟ, ᱟᱵᱚ ᱜᱚᱡ ᱫᱚ ᱪᱮᱫ ᱦᱚᱸ ᱵᱟᱝ ᱠᱟᱱᱟ, ᱜᱚᱡ ᱫᱟᱲᱮ, ᱡᱚᱢ ᱫᱟᱲᱮᱭᱟᱵᱚᱱᱟᱭ᱾ ᱦᱳᱭ᱾ ᱟᱫᱚ ᱩᱱᱤ ᱫᱚ ᱠᱩᱲᱤ ᱦᱚᱯᱚᱱ ᱠᱚᱫᱚ ᱵᱟᱭ ᱡᱚᱢ ᱠᱚᱣᱟ᱾ ᱟᱪᱪᱷᱟ᱾ ᱠᱚᱲᱟ ᱦᱚᱯᱚᱱ ᱪᱮᱛᱟᱱ ᱨᱮᱜᱮ ᱨᱟᱹᱜᱤ ᱛᱟᱭ᱾ ᱠᱟᱨᱚᱱ ᱩᱱᱠᱩ ᱫᱚ ᱦᱟᱸᱜ ᱪᱮᱞᱟ ᱠᱟᱱᱟ ᱠᱚ, ᱥᱳᱫᱷ ᱠᱚ ᱦᱟᱛᱟᱣᱟ, ᱯᱨᱚᱛᱤᱥᱳᱫᱷ ᱠᱚ ᱦᱟᱛᱟᱣᱟ᱾ ᱦᱳᱭ᱾ ᱛᱟᱦᱞᱮ ᱚᱱᱟ ᱛᱮᱜᱮ ᱟᱵᱚᱨᱮᱱ ᱠᱚᱲᱟ ᱠᱚᱫᱚ ᱟᱫᱚ ᱠᱩᱲᱤ ᱦᱚᱯᱚᱱᱟᱜ ᱰᱨᱮᱥ ᱛᱮᱠᱚ ᱰᱨᱮᱥ ᱮᱱᱟ᱾ ᱟᱪᱪᱷᱟ᱾ ᱮᱸᱰᱮᱠᱷᱟᱱ ᱢᱚᱱᱮᱭᱟ ᱱᱩᱭ ᱫᱚ ᱠᱩᱲᱤ ᱠᱟᱱᱟᱭ, ᱵᱟᱭ ᱡᱚᱢᱮᱭᱟ᱾ ᱚᱱᱮ ᱡᱮ ᱩᱱ ᱠᱷᱚᱱ ᱜᱮ ᱠᱩᱲᱤ ᱦᱚᱯᱚᱱᱟᱜ ᱰᱨᱮᱥ ᱠᱚ ᱵᱮᱵᱚᱦᱟᱨ ᱞᱮᱫ ᱛᱮᱜᱮ ᱱᱤᱛ ᱫᱷᱟᱹᱨᱤᱡ ᱚᱱᱟ ᱠᱩᱲᱤ ᱦᱚᱯᱚᱱ ᱰᱨᱮᱥ ᱛᱮᱜᱮ ᱫᱟᱸᱥᱟᱭ ᱫᱚᱵᱚᱱ ᱮᱱᱮᱡ ᱠᱟᱱᱟ᱾ ᱩᱱᱤ ᱴᱷᱮᱱ ᱵᱟᱝ ᱥᱚᱫᱚᱨᱚᱜ ᱞᱟᱹᱜᱤᱫ᱾ ᱵᱟᱝ ᱥᱚᱫᱚᱨᱚᱜ ᱞᱟᱹᱜᱤᱫ ᱥᱮ ᱵᱟᱝ ᱟᱞᱚᱭ ᱵᱟᱰᱟᱭ ᱧᱟᱢ ᱟᱞᱚᱭ ᱵᱟᱰᱟᱭ ᱧᱟᱢ᱾ ᱚᱱᱠᱟᱱᱟᱜ ᱫᱚ ᱦᱟᱸᱜ ᱟᱢᱫᱟ ᱠᱟᱛᱷᱟ ᱜᱮ ᱢᱮᱱᱟᱜᱼᱟ᱾ ᱡᱮᱢᱚᱱ ᱫᱟᱸᱥᱟᱭ ᱮᱱᱮᱡ ᱨᱮᱱᱟᱜ ᱵᱳᱭᱥᱤᱥᱴᱚ ᱟᱨ ᱮᱴᱟᱜ ᱮᱱᱮᱡ ᱨᱮᱱᱟᱜ ᱵᱳᱭᱥᱤᱥᱴᱚ ᱫᱚ ᱵᱷᱮᱜᱟᱨ ᱜᱮᱭᱟ᱾ ᱵᱷᱮᱜᱟᱨ ᱜᱮᱭᱟ, ᱦᱮᱸ᱾ ᱡᱮᱢᱚᱱ ᱞᱟᱜᱽᱲᱮ ᱫᱚ ᱫᱷᱚᱨᱚᱢ ᱟᱠᱷᱲᱟ ᱨᱮᱠᱚ ᱮᱱᱮᱡᱟ᱾ ᱫᱚᱝ ᱫᱚ ᱵᱟᱯᱞᱟ ᱨᱮ ᱪᱷᱟᱢᱰᱟ ᱞᱟᱛᱟᱨ ᱨᱮᱠᱚ ᱮᱱᱮᱡᱟ᱾ ᱵᱟᱦᱟ ᱫᱚ ᱡᱟᱦᱮᱨ ᱨᱮᱠᱚ ᱮᱱᱮᱡᱟ᱾ ᱚᱱᱠᱟ ᱢᱤᱫᱴᱟᱝ ᱵᱳᱭᱥᱤᱥᱴᱚ ᱢᱮᱱᱟᱜᱼᱟ ᱛᱚ᱾ ᱱᱚᱣᱟ ᱨᱮᱱᱟᱜ ᱵᱳᱭᱥᱤᱥᱴᱚ ᱦᱩᱭᱩᱜ ᱠᱟᱱᱟ ᱜᱩᱨᱩ ᱨᱟᱪᱟ ᱠᱷᱚᱱ ᱡᱚᱛᱚ ᱚᱲᱟᱜ ᱚᱲᱟᱜ᱾ ᱚᱲᱟᱜ ᱚᱲᱟᱜ, ᱦᱳᱭ᱾ ᱛᱟᱯᱚᱨᱮ ᱜᱚᱴᱟ ᱫᱤᱥᱚᱢ᱾ ᱪᱮᱫᱟᱜ? ᱦᱟᱹᱱᱤ ᱦᱟᱸᱜ ᱠᱚ ᱯᱟᱸᱡᱟᱭ ᱠᱟᱱᱟ ᱦᱩᱫᱩᱲ ᱫᱩᱨᱜᱟᱹ ᱚᱠᱟᱨᱮ ᱢᱮᱱᱟᱭᱟ᱾ ᱚᱱᱟᱛᱮ ᱱᱚᱣᱟ ᱫᱚ, ᱚᱱᱟ ᱫᱚ ᱵᱟᱹᱭᱥᱟᱹᱠᱷ ᱫᱚ ᱚᱱᱠᱟ ᱫᱩᱣᱟᱹᱨ ᱫᱩᱣᱟᱹᱨ ᱠᱚ ᱮᱱᱮᱡᱟ᱾ ᱴᱷᱤᱠᱟᱹᱱ ᱜᱮᱭᱟ, ᱛᱟᱦᱚᱞᱮ ᱛᱮᱦᱮᱧᱟᱜ ᱜᱟᱞᱢᱟᱨᱟᱣ ᱱᱚᱰᱮ ᱜᱮᱞᱟᱝ ᱢᱩᱪᱟᱹᱫᱟᱜ ᱠᱟᱱᱟ᱾ ᱦᱮᱸ, ᱦᱮᱸ, ᱦᱮᱸ᱾ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱟᱯᱮ ᱦᱚᱸ ᱱᱚᱣᱟ ᱵᱷᱤᱰᱤᱭᱳ ᱧᱮᱞ ᱠᱟᱛᱮ ᱱᱚᱣᱟ ᱠᱚᱢᱮᱱᱴ ᱛᱟᱵᱚᱱ ᱯᱮ᱾ ᱟᱨ ᱪᱮᱱᱮᱞ ᱫᱟᱸᱥᱟᱭ ᱫᱚ ᱮᱱᱮᱡ ᱯᱮ ᱮᱠᱫᱚᱢ᱾ ᱦᱳᱭ, ᱫᱟᱸᱥᱟᱭ ᱫᱚ ᱮᱱᱮᱡ ᱛᱟᱵᱚᱱ ᱯᱮ᱾ ᱟᱨ ᱪᱮᱱᱮᱞ ᱥᱟᱵᱥᱠᱨᱟᱭᱤᱵ ᱫᱚ ᱮᱠᱟᱞ ᱟᱞᱚ ᱯᱮ ᱦᱤᱲᱤᱧ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱪᱟᱞ ᱠᱟᱛᱮ, ᱛᱮᱦᱮᱧ ᱜᱩᱨᱩ ᱵᱟᱵᱟ ᱡᱚᱦᱟᱨ ᱪᱟᱞ ᱠᱟᱛᱮ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱢᱟ ᱡᱚᱦᱟᱨ᱾